ᱵᱤᱦᱟᱨ ᱯᱚᱱᱚᱛ ᱨᱮ ᱡᱳᱴ ᱨᱮᱱᱟᱜ ᱨᱟᱡᱽᱱᱤᱛᱤ ᱧᱮᱞ ᱧᱟᱢᱚᱜ ᱠᱟᱱᱟ᱾ ᱟᱨᱡᱮᱰᱤ ᱡᱮᱰᱤᱭᱩ ᱡᱳᱴ ᱛᱟᱭᱚᱢ ᱱᱤᱛ ᱟᱨᱦᱚᱸ ᱫᱚᱦᱲᱟ ᱛᱮ ᱮᱞᱡᱮᱯᱤ ᱵᱤᱡᱮᱯᱤ ᱡᱳᱴ ᱧᱮᱞ ᱧᱟᱢ ᱫᱟᱲᱮᱭᱟᱜᱼᱟ᱾ ᱞᱳᱠᱥᱚᱵᱷᱟ ᱵᱟᱪᱷᱱᱟᱣ ᱢᱟᱲᱟᱝ ᱨᱮᱜᱮ ᱱᱚᱣᱟ ᱡᱳᱴ ᱧᱮᱞ ᱧᱟᱢ ᱫᱟᱲᱮᱭᱟᱜᱼᱟ ᱟᱨ ᱱᱚᱝᱠᱟᱱ ᱦᱩᱭ ᱞᱮᱠᱷᱟᱱ ᱵᱤᱦᱟᱨ ᱨᱟᱡᱽᱱᱤᱛᱤ ᱨᱮ ᱡᱳᱨᱫᱟᱨ ᱞᱟᱹᱲᱦᱟᱹᱭ ᱪᱟᱞᱟᱜᱼᱟ ᱞᱳᱠᱥᱚᱵᱷᱟ ᱥᱤᱴ ᱫᱚᱠᱷᱚᱞ ᱨᱮᱱᱟᱜ᱾ ᱢᱤᱫ ᱥᱮᱫ ᱟᱨᱡᱮᱰᱤ ᱡᱮᱰᱤᱭᱩ ᱠᱚᱝᱜᱨᱮᱥ ᱟᱨ ᱢᱤᱫ ᱥᱮᱫ ᱵᱤᱡᱮᱯᱤ ᱮᱞᱡᱮᱯᱤ᱾ ᱮᱞᱡᱮᱯᱤ ᱨᱟᱢᱵᱤᱞᱟᱥ ᱯᱟᱥᱣᱟᱱ ᱜᱩᱴ ᱠᱷᱚᱱ ᱜᱮ ᱱᱚᱝᱠᱟ ᱠᱟᱛᱷᱟ ᱟᱸᱡᱚᱢ ᱮᱱᱟ᱾ ᱯᱟᱨᱴᱤ ᱨᱮᱱ ᱞᱤᱰᱟᱨ ᱪᱤᱨᱟᱜᱽ ᱯᱟᱥᱣᱟᱱ ᱱᱚᱝᱠᱟ ᱜᱮ ᱦᱤᱱᱴ ᱮᱢ ᱠᱮᱫᱟᱭ᱾ ᱟᱨ ᱚᱱᱟ ᱞᱟᱦᱟ ᱪᱤᱨᱟᱜᱽ ᱯᱟᱥᱣᱟᱱ Minister of State for Home Affairs, ᱡᱟᱦᱟᱸᱭ ᱫᱚ ᱵᱤᱡᱮᱯᱤ ᱨᱮᱱ ᱞᱤᱰᱟᱨ ᱠᱟᱱᱟᱭ, ᱱᱤᱛᱭᱟᱱᱚᱱᱫ ᱨᱟᱭ ᱥᱟᱞᱟᱜ ᱦᱚᱸᱭ ᱧᱟᱯᱟᱢ ᱞᱮᱱᱟ᱾ ᱮᱱᱠᱷᱟᱱ ᱮᱞᱡᱮᱯᱤ ᱡᱩᱫᱤ ᱵᱤᱡᱮᱯᱤ ᱥᱟᱞᱟᱜ ᱡᱳᱴᱟᱭ, ᱮᱱᱠᱷᱟᱱ ᱵᱤᱡᱮᱯᱤ ᱟᱨᱦᱚᱸ ᱠᱮᱴᱮᱡ ᱫᱟᱲᱮᱭᱟᱜᱼᱟᱭ ᱵᱤᱦᱟᱨ ᱯᱚᱱᱚᱛ ᱨᱮ᱾ दौर चल रहा था और हम लोगों का खैर था कि चुनाव के आसपास ही हम लोग गठबंधन पर एक अंतिम फैसला हम लोग लेंगे। पर बहरहाल, जिस तरीके से हाल फिलहाल के दिनों में कुछ डेवलपमेंट्स हुए हैं और कुछ राउंड्स ऑफ मीटिंग भारतीय जनता पार्टी के शीर्ष नेताओं के साथ भी हुई है, तो ऐसे में गठबंधन पर एक फैसले के करीब हम लोग पहुंचने का प्रयास दोनों दल की तरफ से चल रहा है, भारतीय जनता पार्टी भी और हम लोगों की पार्टी की तरफ से भी। बट बहरहाल, इस पे अंतिम मोहर, अभी कुछ राउंड्स ऑफ मीटिंग बाकी हैं, कुछ और क्लैरिटीज़ हैं जो एक बार हो जाती हैं और उन्हीं तमाम विषयों को लेकर आज सुबह हम लोगों ने अपने बिहार कार्यालय के ऊपर तमाम राष्ट्रीय एवं प्रदेश के नेताओं के साथ हम लोगों ने बैठक की, जिनमें अभी तक क्या क्या बातचीत हुई हैं, उन तमाम बातों को साझा किया गया और अंत में तमाम नेताओं ने अधिकृत किया राष्ट्रीय अध्यक्ष होने के नाते मुझे कि गठबंधन पे जो भी फैसला हम लेते हैं, वो उनको स्वीकार्य हो। तो अब देखिए, अब ये आने वाले दिनों में कैसे कैसे और क्या क्या। अपना घर है। इस घर से मेरा संबंध भी बहुत पुराना और अटूट है, जो पहले भी रहा है, आगे भी रहेगा, सदा रहने वाला है। हम दोनों भाई मिले हैं और जब मिलते हैं तो कुछ न कुछ तो बात होती है, और जब हम लोग मिलते हैं तो अच्छी बात होती है। सर, आज ये घोषणा हो, आज ये खुशखबरी आज आ जाएगी, खुशखबरी आज सामने आ जाएगी बिहार के लोगों को कि फिर से सब एक साथ हो गए। हम, देखिए, माननीय रामविलास भैया और भाजपा हमेशा बिहार को या देश को अपनी सेवा से, काम से हमेशा खुश ही रखने का काम किए हैं, समझे ना? यह तो हम लोग के स्वभाव में है। आप लोग मिल बात फाइनल हो गई क्या? चिराग पासवान जी कुछ मांगे थे कि छह सीटों पर चुनाव लड़ेंगे, उसमें चार सीटों पर बात बनी है, कहा जा रहा है, क्या? बात जो है ना, हम लोग की बिगड़ी कब थी से ᱵᱤᱦᱟᱨ ᱨᱮᱱᱟᱜ ᱡᱟᱦᱟᱸ ᱵᱤᱫᱷᱟᱱᱥᱚᱵᱷᱟ ᱵᱟᱪᱷᱱᱟᱣ ᱦᱩᱭ ᱞᱮᱱᱟ ᱱᱤᱭᱟᱹ ᱫᱷᱟᱣ, ᱚᱱᱟᱨᱮ ᱧᱮᱞ ᱞᱮᱱᱟ ᱡᱮᱰᱤᱭᱩ ᱟᱨ ᱵᱤᱡᱮᱯᱤ ᱯᱳᱭᱞᱳ ᱡᱳᱴ ᱨᱮᱠᱤᱱ ᱛᱟᱦᱮᱸ ᱠᱟᱱᱟ᱾ ᱢᱤᱫ ᱥᱮᱫ ᱛᱟᱦᱮᱸ ᱠᱟᱱᱟ ᱟᱨᱡᱮᱰᱤ ᱟᱨ ᱢᱤᱫ ᱥᱮᱫ ᱪᱤᱨᱟᱜᱽ ᱯᱟᱥᱣᱟᱱᱟᱜ ᱯᱟᱨᱴᱤ ᱛᱟᱦᱮᱸ ᱠᱟᱱᱟ ᱞᱳᱠ ᱡᱚᱱᱥᱚᱠᱛᱤ ᱯᱟᱨᱴᱤ᱾ ᱮᱱᱠᱷᱟᱱ ᱡᱟᱦᱟᱸ ᱵᱤᱫᱷᱟᱱᱥᱚᱵᱷᱟ ᱵᱟᱪᱷᱱᱟᱣ ᱦᱩᱭ ᱞᱮᱱᱟ, ᱚᱱᱟ ᱡᱟᱦᱟᱸ ᱚᱨᱡᱚ ᱩᱰᱩᱠ ᱞᱮᱱᱟ, ᱚᱱᱟ ᱡᱚᱛᱚ ᱠᱷᱚᱱ ᱡᱟᱹᱥᱛᱤ ᱵᱷᱳᱴ ᱧᱟᱢ ᱞᱮᱫᱟᱭ ᱵᱤᱡᱮᱯᱤ, ᱟᱨ ᱩᱱᱤ ᱡᱮᱰᱤᱭᱩ ᱥᱟᱞᱟᱜ ᱡᱳᱴ ᱠᱟᱛᱮ ᱥᱚᱨᱠᱟᱨᱮ ᱵᱮᱱᱟᱣ ᱞᱮᱫᱟᱭ᱾ ᱢᱮᱱᱠᱷᱟᱱ ᱠᱤᱪᱷᱩ ᱥᱮᱨᱢᱟ ᱛᱟᱭᱚᱢ ᱜᱮ ᱚᱱᱟ ᱥᱚᱨᱠᱟᱨ ᱨᱟᱹᱯᱩᱫ ᱛᱟᱭᱚᱢ ᱟᱨᱚ ᱡᱮᱰᱤᱭᱩ ᱟᱨᱡᱮᱰᱤ ᱥᱟᱞᱟᱜ ᱡᱳᱴ ᱵᱮᱱᱟᱣ ᱠᱟᱛᱮ ᱱᱤᱛ ᱥᱚᱨᱠᱟᱨ ᱨᱮ ᱢᱮᱱᱟᱭᱟ᱾ ᱟᱨ ᱱᱤᱛ ᱧᱮᱞᱚᱜ ᱠᱟᱱᱟ ᱵᱤᱡᱮᱯᱤ ᱮᱞᱡᱮᱯᱤ ᱥᱟᱞᱟᱜ ᱡᱳᱴᱮ ᱵᱮᱱᱟᱣ ᱞᱟᱹᱜᱤᱫ ᱱᱚᱣᱟ ᱞᱳᱠᱥᱚᱵᱷᱟ ᱵᱟᱪᱷᱱᱟᱣ ᱞᱟᱦᱟ᱾ ᱟᱨ ᱱᱚᱣᱟ ᱵᱟᱵᱚᱫ ᱛᱮᱜᱮ ᱤᱧ ᱥᱟᱞᱟᱜ ᱱᱤᱛ ᱱᱤᱭᱩᱡᱽ ᱰᱮᱥᱠ ᱠᱷᱚᱱ ᱞᱟᱭᱤᱵᱷ ᱡᱚᱯᱲᱟᱣ ᱢᱮᱱᱟᱜ ᱠᱟᱫᱮᱭᱟ ᱯᱟᱯᱩᱞ ᱢᱩᱨᱢᱩ᱾ ᱮᱱᱠᱷᱟᱱ ᱯᱟᱯᱩᱞ, ᱡᱟᱦᱟᱸ ᱞᱮᱠᱟ ᱧᱮᱞᱚᱜ ᱠᱟᱱᱟ, ᱯᱳᱭᱞᱳ ᱡᱮᱰᱤᱭᱩ ᱥᱟᱞᱟᱜ ᱵᱤᱡᱮᱯᱤᱭᱟᱜ ᱡᱳᱴ ᱛᱟᱦᱮᱸ ᱠᱟᱱᱟ, ᱚᱱᱟ ᱨᱟᱹᱯᱩᱫ ᱛᱟᱭᱚᱢ ᱟᱨᱡᱮᱰᱤ ᱥᱟᱞᱟᱜ ᱡᱮᱰᱤᱭᱩ ᱡᱳᱴ, ᱟᱨ ᱱᱤᱛ ᱧᱮᱞᱚᱜ ᱠᱟᱱᱟ ᱞᱳᱠᱥᱚᱵᱷᱟ ᱵᱟᱪᱷᱱᱟᱣ ᱞᱟᱦᱟ ᱞᱳᱠ ᱡᱚᱱᱥᱚᱠᱛᱤ ᱯᱟᱨᱴᱤ ᱟᱨ ᱵᱤᱡᱮᱯᱤ ᱯᱟᱨᱴᱤᱣᱟᱜ ᱡᱳᱴ᱾ ᱪᱮᱫ ᱧᱮᱞᱚᱜ ᱠᱟᱱᱟ ᱯᱟᱯᱩᱞ, ᱵᱤᱦᱟᱨ ᱨᱮ? ᱮᱠᱟᱞ ᱜᱮ ᱠᱟᱹᱱᱩ, ᱨᱟᱡᱽᱱᱤᱛᱤ ᱨᱮ ᱚᱠᱟᱴᱟᱜ ᱜᱮ ᱫᱤᱨᱜᱷᱚᱥᱛᱷᱟᱭᱤ ᱵᱟᱝ ᱧᱮᱞᱚᱜᱼᱟ᱾ ᱪᱮᱫᱟᱜ ᱥᱮ ᱨᱟᱡᱽᱱᱤᱛᱤ ᱱᱚᱝᱠᱟᱱ ᱢᱤᱫᱴᱟᱝ ᱵᱤᱥᱚᱭ ᱠᱟᱱᱟ, ᱚᱠᱟᱴᱟᱜ ᱡᱤᱱᱤᱥ ᱜᱮ, ᱚᱠᱟᱴᱟᱜ ᱜᱚᱴᱵᱚᱱᱫᱷᱚᱱ ᱜᱮ ᱫᱤᱨᱜᱷᱚᱥᱛᱷᱟᱭᱤ ᱵᱟᱝ ᱛᱟᱦᱮᱱᱟ᱾ ᱴᱷᱤᱠ ᱚᱱᱠᱟ ᱜᱮ ᱪᱤᱛᱟᱹᱨ ᱧᱮᱞᱚᱜ ᱠᱟᱱᱟ ᱵᱤᱦᱟᱨ ᱨᱮᱭᱟᱜ ᱨᱟᱡᱽᱱᱤᱛᱤ ᱨᱮ᱾ ᱵᱤᱦᱟᱨ ᱨᱮᱭᱟᱜ ᱨᱟᱡᱽᱱᱤᱛᱤ ᱨᱮᱦᱚᱸ ᱱᱤᱛᱚᱜ ᱧᱮᱞᱚᱜ ᱠᱟᱱᱟ, 2024 ᱨᱮᱭᱟᱜ ᱞᱳᱠᱥᱚᱵᱷᱟ ᱵᱟᱪᱷᱱᱟᱣ ᱢᱟᱲᱟᱝ ᱨᱮ ᱨᱟᱡᱽᱱᱤᱛᱤ ᱨᱮᱭᱟᱜ ᱱᱟᱣᱟ ᱥᱚᱢᱤᱠᱚᱨᱚᱱ, ᱡᱟᱦᱟᱸ ᱫᱚ ᱮᱞᱡᱮᱯᱤ ᱢᱮᱱᱫᱚ ᱞᱳᱠ ᱡᱚᱱᱥᱚᱠᱛᱤ ᱯᱟᱨᱴᱤ ᱨᱮᱱ ᱥᱩᱯᱨᱤᱢᱳ ᱡᱟᱦᱟᱸᱭ ᱢᱮᱱᱟᱭ ᱱᱤᱛᱚᱜ ᱪᱤᱨᱟᱜᱽ ᱯᱟᱥᱣᱟᱱ, ᱱᱩᱭ ᱠᱤᱱᱛᱩ 2024 ᱨᱮᱭᱟᱜ ᱞᱳᱠᱥᱚᱵᱷᱟ ᱵᱟᱪᱷᱱᱟᱣ ᱢᱟᱲᱟᱝ ᱨᱮ ᱵᱤᱡᱮᱯᱤ ᱢᱮᱱᱫᱚ ᱮᱱᱰᱤᱮ ᱡᱟᱦᱟᱸ ᱡᱳᱴ ᱢᱮᱱᱟᱜ ᱟᱠᱟᱫᱟ, ᱚᱱᱟ ᱜᱚᱴᱵᱚᱱᱫᱷᱚᱱ ᱨᱮ ᱥᱮᱞᱮᱫ ᱫᱟᱲᱮᱭᱟᱜᱼᱟ ᱢᱮᱱᱛᱮ ᱱᱚᱝᱠᱟ ᱢᱤᱫᱴᱟᱝ ᱪᱟᱨᱪᱟ ᱠᱤᱱᱛᱩ ᱜᱚᱛᱚ ᱥᱩᱠᱨᱵᱟᱨ ᱦᱤᱞᱳᱜ ᱠᱷᱚᱱ ᱨᱟᱠᱟᱵ ᱟᱠᱟᱱᱟ ᱵᱤᱦᱟᱨ ᱨᱮᱭᱟᱜ ᱨᱟᱡᱽᱱᱤᱛᱤ ᱨᱮ᱾ ᱪᱮᱫᱟᱜ ᱥᱮ ᱪᱤᱨᱟᱜᱽ ᱯᱟᱥᱣᱟᱱ, ᱞᱳᱠ ᱡᱚᱱᱥᱚᱠᱛᱤ ᱯᱟᱨᱴᱤ ᱨᱮᱱ ᱢᱩᱠᱷᱤᱭᱟᱹ ᱪᱤᱨᱟᱜᱽ ᱯᱟᱥᱣᱟᱱ, ᱵᱤᱡᱮᱯᱤ ᱨᱮᱱ ᱮᱱᱰᱤᱮ ᱥᱚᱨᱠᱟᱨ ᱨᱮᱱ, ᱵᱤᱡᱮᱯᱤ ᱠᱮᱱᱫᱨᱤᱭᱚ ᱥᱚᱨᱠᱟᱨ ᱨᱮᱱ ᱢᱟᱨᱟᱝ ᱢᱚᱱᱛᱨᱤ ᱟᱨ ᱵᱤᱡᱮᱯᱤ ᱨᱮᱱ ᱢᱟᱨᱟᱝ ᱟᱹᱜᱩᱣᱟᱹᱱ ᱡᱟᱦᱟᱸ ᱫᱚ ᱱᱤᱛᱭᱟᱱᱚᱱᱫ ᱨᱟᱭ ᱥᱟᱞᱟᱜ ᱮ ᱜᱟᱯᱟᱞᱢᱟᱨᱟᱣ ᱛᱟᱭᱚᱢ ᱜᱮ ᱠᱤᱱᱛᱩ ᱱᱚᱣᱟ ᱪᱟᱨᱪᱟ ᱫᱚ ᱵᱤᱦᱟᱨ ᱨᱮᱭᱟᱜ ᱨᱟᱡᱽᱱᱤᱛᱤ ᱨᱮ, ᱵᱤᱦᱟᱨ ᱨᱮᱭᱟᱜ ᱫᱷᱟᱹᱨᱛᱤ ᱨᱮ ᱮᱛᱚᱦᱚᱵ ᱟᱠᱟᱱᱟ᱾ ᱢᱮᱱᱠᱷᱟᱱ ᱱᱚᱣᱟ ᱛᱤᱱᱟᱹᱜ ᱜᱟᱱ ᱥᱟᱹᱨᱤᱭᱟ ᱥᱮ ᱵᱟᱝ ᱥᱟᱹᱨᱤᱭᱟ, ᱱᱚᱣᱟ ᱠᱤᱱᱛᱩ ᱡᱟᱦᱟᱸ ᱚᱠᱛᱚ ᱫᱤᱥᱩᱣᱟᱹ ᱰᱚᱜᱚᱨᱤᱭᱟᱹ ᱠᱚ ᱪᱤᱨᱟᱜᱽ ᱯᱟᱥᱣᱟᱱ ᱡᱟᱦᱟᱸ ᱚᱠᱛᱚ ᱠᱚ ᱠᱩᱞᱤ ᱞᱮᱫᱮᱭᱟ ᱡᱮ ᱮᱞᱡᱮᱯᱤ ᱯᱟᱨᱴᱤ ᱵᱟᱨ ᱦᱟᱹᱴᱤᱧ ᱨᱮ ᱦᱟᱹᱴᱤᱧ ᱟᱠᱟᱱᱟ, ᱢᱮᱱᱠᱷᱟᱱ ᱡᱟᱦᱟᱸ ᱯᱚᱥᱩᱯᱚᱛᱤ ᱠᱩᱢᱟᱨ ᱯᱟᱨᱚᱥ ᱡᱟᱦᱟᱸᱭ ᱢᱮᱱᱟᱜ ᱟᱠᱟᱫᱮᱭᱟ, ᱩᱱᱤ ᱛᱤᱱᱟᱹᱜ ᱜᱟᱱ ᱦᱚᱲ ᱠᱚ ᱜᱚᱲᱚᱣᱟᱭᱟ ᱥᱮ ᱩᱱᱤ ᱯᱟᱦᱴᱟ ᱨᱮ ᱛᱤᱱᱟᱹᱜ ᱜᱟᱱ ᱥᱚᱢᱚᱨᱛᱷᱚᱠ ᱢᱮᱱᱟᱜ ᱠᱚᱣᱟ, ᱱᱚᱝᱠᱟ ᱢᱤᱫᱴᱟᱝ ᱠᱚ ᱠᱩᱞᱤ ᱞᱮᱫᱮᱭᱟ᱾ ᱢᱮᱱᱠᱷᱟᱱ ᱡᱟᱦᱟᱸ ᱚᱠᱛᱚ ᱩᱱᱤ ᱠᱚ ᱠᱩᱞᱤ ᱞᱮᱫᱮᱭᱟ ᱱᱚᱣᱟ ᱠᱟᱛᱷᱟ, ᱩᱱ ᱚᱠᱛᱚ ᱠᱤᱱᱛᱩ ᱪᱤᱨᱟᱜᱽ ᱯᱟᱥᱣᱟᱱᱮ ᱞᱟᱹᱭ ᱞᱮᱜᱼᱟ, ᱧᱩᱛᱩᱢ ᱛᱮᱫᱚ ᱨᱟᱡᱽᱱᱤᱛᱤ ᱫᱚ ᱵᱟᱝ ᱠᱚᱨᱟᱣᱟ, ᱡᱟᱦᱟᱸᱭ ᱠᱚ ᱡᱚᱱᱛᱟᱣᱟᱜ ᱥᱮ ᱡᱟᱦᱟᱸᱭ ᱠᱚ ᱡᱚᱱᱚᱜᱚᱱ ᱥᱮᱵᱟ ᱠᱚ ᱮᱢᱟᱣ ᱠᱚᱣᱟ, ᱚᱱᱟ ᱦᱚᱛᱮᱡ ᱛᱮᱜᱮ ᱨᱟᱡᱽᱱᱤᱛᱤ ᱨᱮᱫᱚ ᱢᱤᱫᱴᱟᱝ ᱵᱟᱹᱲᱛᱤ ᱢᱟᱭᱤᱞ ᱯᱷᱚᱞᱚᱡ ᱥᱮ ᱢᱤᱫᱴᱟᱝ ᱧᱩᱛᱩᱢ ᱦᱚᱸ ᱛᱟᱦᱮᱱᱟ ᱥᱮ ᱨᱟᱡᱽᱱᱤᱛᱤ ᱨᱮᱦᱚᱸ ᱡᱟᱹᱥᱛᱤ ᱠᱚ ᱴᱤᱠᱟᱹᱣ ᱫᱟᱲᱮᱭᱟᱜᱼᱟ, ᱱᱚᱝᱠᱟ ᱠᱟᱛᱷᱟᱭ ᱢᱮᱱ ᱟᱠᱟᱫᱟ᱾ ᱠᱟᱹᱱᱩ, ᱵᱟᱲᱟᱭ ᱜᱮᱭᱟᱢ, ᱡᱟᱦᱟᱸ ᱵᱤᱦᱟᱨ ᱨᱮᱭᱟᱜ ᱨᱟᱡᱽᱱᱤᱛᱤ ᱨᱮᱭᱟᱜ ᱥᱚᱢᱤᱠᱚᱨᱚᱱ ᱧᱮᱞ ᱞᱮᱠᱷᱟᱱ, ᱡᱟᱦᱟᱸ ᱫᱚ 2020 ᱨᱮᱭᱟᱜ ᱵᱤᱫᱷᱟᱱᱥᱚᱵᱷᱟ, ᱵᱤᱦᱟᱨ ᱵᱤᱫᱷᱟᱱᱥᱚᱵᱷᱟ ᱟᱨ 2019 ᱨᱮᱭᱟᱜ ᱞᱳᱠᱥᱚᱵᱷᱟ ᱵᱟᱪᱷᱱᱟᱣ ᱨᱮᱭᱟᱜ ᱠᱟᱛᱷᱟ ᱞᱟᱹᱭ ᱞᱟᱹᱠᱛᱤ ᱠᱟᱱᱟ᱾ ᱪᱮᱫᱟᱜ ᱥᱮ ᱡᱟᱦᱟᱸ ᱚᱠᱛᱚ 2019 ᱨᱮᱭᱟᱜ ᱞᱳᱠᱥᱚᱵᱷᱟ ᱵᱟᱪᱷᱱᱟᱣ ᱦᱩᱭ ᱞᱮᱱᱟ, ᱩᱱ ᱚᱠᱛᱚ ᱠᱤᱱᱛᱩ ᱪᱤᱨᱟᱜᱽ ᱯᱟᱥᱣᱟᱱ ᱮᱱᱰᱤᱮ ᱥᱟᱞᱟᱜ ᱜᱟᱴᱵᱚᱱᱫᱷᱚᱱ ᱦᱚᱛᱮᱡ ᱛᱮᱜᱮ ᱞᱳᱠᱥᱚᱵᱷᱟ ᱵᱟᱪᱷᱱᱟᱣ ᱞᱟᱹᱲᱦᱟᱹᱭ ᱞᱮᱱᱟ ᱟᱨ ᱚᱱᱟ ᱦᱚᱛᱮᱡ ᱛᱮ ᱵᱤᱦᱟᱨ ᱨᱮᱭᱟᱜ ᱛᱩᱨᱩᱭ ᱜᱚᱴᱟᱝ ᱥᱤᱴ ᱨᱮ ᱮᱞᱡᱮᱯᱤ ᱯᱟᱨᱴᱤ ᱠᱚ ᱡᱤᱛᱠᱟᱹᱨ ᱞᱮᱱᱟ᱾ ᱢᱮᱱᱠᱷᱟᱱ 2020 ᱨᱮᱭᱟᱜ ᱵᱤᱫᱷᱟᱱᱥᱚᱵᱷᱟ ᱵᱟᱪᱷᱱᱟᱣ ᱦᱤᱡᱩᱜ ᱦᱤᱡᱩᱜ ᱛᱮ ᱠᱤᱱᱛᱩ ᱡᱟᱦᱟᱸ ᱡᱳᱴ ᱛᱟᱦᱮᱸ ᱠᱟᱱᱟ, ᱢᱮᱱᱫᱚ ᱡᱮᱰᱤᱭᱩ, ᱱᱤᱛᱤᱥ ᱠᱩᱢᱟᱨᱟᱜ, ᱵᱤᱦᱟᱨ ᱨᱮᱱ ᱢᱩᱠᱷᱭᱚᱢᱚᱱᱛᱨᱤ ᱱᱤᱛᱤᱥ ᱠᱩᱢᱟᱨᱟᱜ ᱡᱮᱰᱤᱭᱩ ᱡᱳᱴ ᱥᱟᱞᱟᱜ ᱮᱞᱡᱮᱯᱤ ᱯᱟᱨᱴᱤᱭᱟᱜ, ᱢᱮᱱᱫᱚ ᱪᱤᱨᱟᱜᱽ ᱯᱟᱥᱣᱟᱱᱟᱜ ᱢᱚᱛᱚᱵᱤᱨᱳᱫᱷ ᱠᱷᱟᱹᱛᱤᱨ 2020 ᱨᱮᱭᱟᱜ ᱵᱤᱫᱷᱟᱱᱥᱚᱵᱷᱟ ᱵᱟᱪᱷᱱᱟᱣ ᱢᱟᱲᱟᱝ ᱨᱮ ᱪᱤᱨᱟᱜᱽ ᱯᱟᱥᱣᱟᱱ, ᱡᱟᱦᱟᱸ ᱫᱚ ᱱᱤᱛᱤᱥ ᱠᱩᱢᱟᱨᱟᱜ ᱫᱚᱞ ᱵᱟᱹᱜᱤ ᱠᱟᱛᱮᱫ, ᱢᱮᱱᱫᱚ ᱱᱤᱛᱤᱥ ᱠᱩᱢᱟᱨᱟᱜ ᱦᱚᱛᱮᱡ ᱛᱮ ᱡᱟᱦᱟᱸ ᱜᱟᱴᱵᱚᱱᱫᱷᱚᱱ ᱛᱟᱦᱮᱸ ᱠᱟᱱ, ᱚᱱᱟ ᱠᱷᱚᱱ ᱩᱰᱩᱠ ᱠᱟᱛᱮᱫ, ᱚᱱᱟ ᱠᱷᱚᱱ ᱟᱹᱰᱤ ᱩᱰᱩᱠ ᱠᱟᱛᱮᱫ ᱵᱤᱫᱷᱟᱱᱥᱚᱵᱷᱟ ᱵᱟᱪᱷᱱᱟᱣ ᱮ ᱞᱟᱹᱲᱦᱟᱹᱭ ᱞᱮᱱᱟ᱾ ᱢᱮᱱᱠᱷᱟᱱ ᱱᱤᱛᱚᱜ ᱟᱨᱦᱚᱸ ᱡᱟᱦᱟᱸ ᱚᱠᱛᱚ ᱮᱞᱡᱮᱯᱤ ᱯᱟᱨᱴᱤ ᱨᱮᱱ ᱯᱨᱚᱛᱤᱥᱴᱷᱟᱛᱟ ᱨᱟᱢᱵᱤᱞᱟᱥ ᱯᱟᱥᱣᱟᱱ ᱡᱟᱦᱟᱸ ᱚᱠᱛᱚᱭ ᱵᱚᱸᱜᱟ ᱛᱟᱞᱟᱭᱮᱱᱟ, ᱩᱱ ᱚᱠᱛᱚ ᱠᱤᱱᱛᱩ ᱮᱞᱡᱮᱯᱤ ᱯᱟᱨᱴᱤ ᱤᱫᱤ ᱠᱟᱛᱮ ᱠᱤᱱᱛᱩ ᱟᱹᱰᱤᱜᱟᱱ ᱠᱟᱛᱷᱟ ᱨᱟᱠᱟᱵ ᱞᱮᱱᱟ, ᱥᱮ ᱮᱞᱡᱮᱯᱤ ᱨᱟᱡᱽᱟᱹᱨᱤ ᱯᱟᱨᱴᱤ ᱦᱚᱸ ᱵᱟᱨ ᱦᱟᱹᱴᱤᱧ ᱨᱮ ᱦᱟᱹᱴᱤᱧ ᱮᱱᱟ᱾ ᱢᱤᱫ ᱦᱟᱹᱴᱤᱧ ᱪᱟᱞᱟᱣ ᱮᱱᱟ ᱟᱡ ᱨᱮᱱ ᱠᱟᱠᱟ, ᱢᱮᱱᱫᱚ ᱯᱚᱥᱩᱯᱚᱛᱤ ᱠᱩᱢᱟᱨ ᱯᱟᱨᱚᱥ, ᱟᱨ ᱫᱚᱥᱟᱨ ᱫᱚ ᱟᱡ, ᱢᱮᱱᱫᱚ ᱪᱤᱨᱟᱜᱽ ᱯᱟᱥᱣᱟᱱ᱾ ᱢᱮᱱᱠᱷᱟᱱ ᱚᱠᱚᱭᱮ ᱛᱟᱦᱮᱱᱟ ᱨᱟᱥᱴᱨᱤᱭᱚ ᱚᱫᱽᱫᱷᱚᱠᱥ, ᱢᱮᱱᱫᱚ ᱱᱮᱥᱱᱟᱞ ᱯᱨᱮᱥᱤᱰᱮᱱᱴ ᱚᱠᱚᱭᱮ ᱛᱟᱦᱮᱱᱟ, ᱱᱚᱣᱟ ᱤᱫᱤ ᱠᱟᱛᱮ ᱦᱚᱸ ᱫᱤᱨᱜᱷᱚ, ᱢᱮᱱᱫᱚ ᱟᱹᱰᱤ ᱟᱭᱢᱟ ᱫᱤᱱ ᱢᱚᱛᱚᱵᱤᱨᱳᱫᱷ ᱦᱩᱭ ᱟᱠᱟᱱᱟ ᱵᱟᱱᱟᱨ ᱥᱤᱵᱤᱨ ᱵᱷᱤᱛᱨᱤ ᱨᱮ, ᱢᱮᱱᱫᱚ ᱠᱟᱠᱟ ᱵᱷᱟᱛᱤᱡᱟ ᱵᱷᱤᱛᱨᱤ ᱨᱮ, ᱯᱚᱥᱩᱯᱚᱛᱤ ᱠᱩᱢᱟᱨ ᱯᱟᱨᱚᱥ ᱟᱨ ᱪᱤᱨᱟᱜᱽ ᱯᱟᱥᱣᱟᱱ ᱢᱩᱫᱽᱨᱮ᱾ ᱢᱮᱱᱠᱷᱟᱱ ᱡᱟᱦᱟᱸ 2019 ᱨᱮᱭᱟᱜ ᱞᱳᱠᱥᱚᱵᱷᱟ ᱵᱟᱪᱷᱱᱟᱣ ᱨᱮ ᱡᱟᱦᱟᱸ ᱛᱩᱨᱩᱭ ᱜᱚᱴᱟᱝ ᱥᱟᱝᱥᱚᱫ, ᱢᱮᱱᱫᱚ ᱮᱞᱡᱮᱯᱤ ᱯᱟᱨᱴᱤ ᱦᱚᱛᱮᱡ ᱛᱮ ᱡᱟᱦᱟᱸᱭ ᱛᱩᱨᱩᱭ ᱜᱚᱴᱟᱝ ᱮᱢᱯᱤ ᱠᱚ ᱡᱤᱛᱠᱟᱹᱨ ᱞᱮᱱ, ᱱᱩᱠᱩ ᱥᱟᱱᱟᱢ ᱮᱢᱯᱤ ᱜᱮ ᱠᱤᱱᱛᱩ ᱮᱞᱡᱮᱯᱤ ᱯᱟᱨᱴᱤ ᱨᱮᱱ ᱡᱟᱦᱟᱸ ᱫᱚᱥᱟᱨ ᱦᱟᱹᱴᱤᱧ ᱪᱟᱞᱟᱣᱮᱱ, ᱡᱟᱦᱟᱸ ᱫᱚ ᱯᱚᱥᱩᱯᱚᱛᱤ ᱠᱩᱢᱟᱨ ᱯᱟᱨᱚᱥ ᱥᱤᱵᱤᱨ ᱨᱮ ᱠᱤᱱᱛᱩ ᱱᱩᱠᱩ ᱥᱟᱱᱟᱢ ᱠᱚ ᱥᱚᱢᱚᱨᱛᱷᱚᱱ ᱟᱫᱮᱭᱟ᱾ ᱢᱮᱱᱠᱷᱟᱱ ᱡᱟᱦᱟᱸ ᱠᱟᱹᱢᱤᱭᱟᱹ ᱠᱚ ᱢᱮᱱᱟᱜ ᱠᱚᱣᱟ, ᱠᱟᱨᱡᱚᱠᱚᱨᱛᱟ ᱠᱚ ᱢᱮᱱᱟᱜ ᱠᱚᱣᱟ, ᱱᱩᱠᱩ ᱠᱤᱱᱛᱩ ᱪᱤᱨᱟᱜᱽ ᱯᱟᱥᱣᱟᱱ ᱥᱚᱸᱜᱮ ᱜᱮᱠᱚ ᱛᱟᱦᱮᱸ ᱠᱟᱱᱟ ᱢᱮᱱᱛᱮ ᱱᱚᱝᱠᱟ ᱠᱤᱱᱛᱩ ᱟᱡ ᱮ ᱫᱟᱹᱵᱤ ᱞᱮᱫᱟ᱾ ᱟᱨ ᱚᱱᱟ ᱦᱚᱛᱮᱡ ᱛᱮ ᱱᱤᱛᱚᱜ ᱨᱟᱥᱴᱨᱤᱭᱚ ᱥᱚᱵᱷᱟᱯᱚᱛᱤ ᱞᱮᱠᱟᱛᱮ ᱮᱞᱡᱮᱯᱤ ᱨᱮᱱ ᱪᱤᱨᱟᱜᱽ ᱯᱟᱥᱣᱟᱱ ᱢᱮᱱᱟᱭ ᱟᱠᱟᱫᱮᱭᱟ᱾ ᱢᱮᱱᱠᱷᱟᱱ ᱱᱤᱛᱚᱜ ᱟᱨᱦᱚᱸ ᱢᱟᱨᱮ ᱡᱳᱴ ᱨᱮ ᱨᱩᱣᱟᱹᱲ ᱦᱤᱡᱩᱜ ᱨᱮᱭᱟᱜ ᱢᱤᱫᱴᱟᱝ ᱠᱩᱨᱩᱢᱩᱴᱩ ᱨᱟᱠᱟᱵᱚᱜ ᱠᱟᱱᱟ 2024 ᱨᱮᱭᱟᱜ ᱞᱳᱠᱥᱚᱵᱷᱟ ᱵᱟᱪᱷᱱᱟᱣ ᱨᱮ᱾ ᱢᱮᱱᱠᱷᱟᱱ ᱱᱤᱛ ᱦᱟᱹᱵᱤᱡ ᱛᱮᱦᱚᱸ ᱵᱟᱝᱜᱮ ᱴᱷᱟᱹᱣᱠᱟᱹ ᱜᱚᱴᱟ ᱩᱛᱟᱹᱨ ᱟᱠᱟᱱᱟ ᱡᱮ 2024 ᱦᱤᱡᱩᱜ ᱦᱤᱡᱩᱜ ᱛᱮ ᱪᱤᱨᱟᱜᱽ ᱯᱟᱥᱣᱟᱱ ᱮᱠᱞᱟ ᱜᱮ ᱞᱳᱠᱥᱚᱵᱷᱟ ᱵᱟᱪᱷᱱᱟᱣ ᱨᱮ ᱞᱟᱹᱲᱦᱟᱹᱭᱟ ᱥᱮ ᱜᱚᱴᱵᱚᱱᱫᱷᱚᱱ ᱦᱚᱛᱮᱡ ᱛᱮ ᱮᱱᱰᱤᱮ ᱥᱮ ᱵᱤᱡᱮᱯᱤ ᱥᱟᱞᱟᱜ ᱜᱚᱴᱵᱚᱱᱫᱷᱚᱱ ᱦᱚᱛᱮᱡ ᱛᱮ ᱞᱳᱠᱥᱚᱵᱷᱟ ᱵᱟᱪᱷᱱᱟᱣ ᱨᱮ ᱞᱟᱹᱲᱦᱟᱹᱭᱟ, ᱱᱚᱣᱟ ᱠᱤᱱᱛᱩ ᱱᱤᱛ ᱦᱟᱹᱵᱤᱡ ᱛᱮ ᱥᱯᱚᱥᱴᱚ ᱵᱟᱝᱜᱮ ᱵᱟᱰᱟᱭ ᱧᱟᱢ ᱟᱠᱟᱱᱟ᱾ ᱛᱚᱵᱮ ᱥᱚᱢᱚᱭ ᱠᱷᱮᱛᱨᱮ ᱱᱚᱣᱟ ᱫᱚ ᱢᱮᱱᱫᱚ ᱥᱚᱢᱚᱭ ᱜᱮᱭ ᱞᱟᱹᱭᱟ ᱦᱟᱸᱜ, ᱚᱠᱛᱚ ᱜᱮᱭ ᱞᱟᱹᱭᱟ ᱦᱟᱸᱜ᱾ ᱟᱨ ᱚᱠᱛᱚ ᱛᱟᱺᱜᱤ ᱛᱟᱲᱟ ᱨᱮᱜᱮ ᱢᱮᱱᱟᱜ ᱠᱚᱣᱟ ᱵᱤᱦᱟᱨ ᱨᱮᱱ ᱥᱟᱱᱟᱢ ᱡᱚᱱᱛᱟ ᱠᱚ ᱢᱮᱱᱟᱜ ᱠᱚᱣᱟ ᱥᱮ ᱮᱞᱡᱮᱯᱤ ᱯᱟᱨᱴᱤ ᱟᱨ ᱵᱤᱡᱮᱯᱤ ᱯᱟᱨᱴᱤ ᱨᱮᱱ ᱥᱟᱱᱟᱢ ᱠᱟᱨᱡᱚᱠᱚᱨᱛᱟ ᱠᱚ ᱠᱚᱭᱚᱜ ᱜᱚᱞ ᱨᱮ ᱢᱮᱱᱟᱜ ᱠᱚᱣᱟ ᱡᱮ 2024 ᱦᱚᱛᱮᱡ ᱛᱮ ᱦᱤᱡᱩᱜ ᱛᱮ ᱡᱮ ᱵᱤᱦᱟᱨ ᱨᱮᱭᱟᱜ ᱨᱟᱡᱽᱱᱤᱛᱤ ᱨᱮᱭᱟᱜ ᱥᱚᱢᱤᱠᱚᱨᱚᱱ ᱚᱠᱟ ᱞᱮᱠᱟ ᱦᱩᱭᱩᱜᱼᱟ ᱥᱮ ᱚᱠᱚᱭ ᱠᱚ ᱜᱚᱴᱵᱚᱱᱫᱷᱚᱱ ᱦᱚᱛᱮᱡ ᱛᱮ ᱚᱠᱚᱭ ᱠᱚᱠᱚ ᱞᱟᱹᱲᱦᱟᱹᱭᱚᱜᱼᱟ, ᱚᱠᱟ ᱠᱚ ᱥᱤᱴ ᱨᱮᱠᱚ ᱞᱟᱹᱲᱦᱟᱹᱭᱚᱜᱼᱟ, ᱱᱚᱣᱟ ᱫᱚ ᱚᱠᱛᱚ ᱱᱤᱛ ᱦᱚᱸ ᱡᱮᱦᱮᱛᱩ ᱢᱮᱱᱟᱜ ᱟᱠᱟᱫ ᱜᱮᱭᱟ, ᱚᱱᱟᱛᱮ ᱚᱠᱛᱚ ᱜᱮᱭ ᱞᱟᱹᱭᱟ ᱡᱮ ᱵᱤᱦᱟᱨ ᱨᱮᱭᱟᱜ ᱥᱚᱢᱤᱠᱚᱨᱚᱱ ᱚᱠᱟ ᱞᱮᱠᱟ ᱦᱤᱡᱩᱜᱼᱟ ᱢᱮᱱᱛᱮ 2024 ᱨᱮᱭᱟᱜ ᱞᱳᱠᱥᱚᱵᱷᱟ ᱵᱟᱪᱷᱱᱟᱣ ᱢᱟᱲᱟᱝ ᱨᱮ᱾ ᱠᱟᱹᱱᱩ᱾ ᱮᱠᱟᱞ ᱛᱮᱜᱮ ᱵᱟᱵᱩᱞ, ᱮᱱᱠᱷᱟᱱ ᱡᱟᱦᱟᱸ ᱞᱳᱠ ᱡᱚᱱᱥᱚᱠᱛᱤ ᱯᱟᱨᱴᱤ ᱡᱟᱦᱟᱸ ᱢᱮᱱᱟᱜ ᱠᱟᱫᱟ, ᱚᱱᱟ ᱠᱤᱱᱛᱩ 2024 ᱥᱟᱞ ᱨᱮᱦᱚᱸ ᱵᱤᱡᱮᱯᱤ ᱥᱟᱞᱟᱜ ᱠᱚ ᱛᱟᱦᱮᱸ ᱠᱟᱱᱟ, 2019 ᱨᱮᱦᱚᱸ ᱛᱟᱦᱮᱸ ᱠᱟᱱᱟ ᱠᱚ ᱵᱤᱡᱮᱯᱤ ᱥᱟᱞᱟᱜ, ᱵᱟᱲᱟᱭ ᱜᱮᱭᱟᱢ ᱵᱟᱵᱩᱞ᱾ ᱟᱨ ᱵᱤᱦᱟᱨ ᱨᱮᱱᱟᱜ ᱡᱟᱦᱟᱸ ᱵᱤᱫᱷᱟᱱᱥᱚᱵᱷᱟ ᱵᱟᱪᱷᱱᱟᱣ ᱦᱩᱭ ᱞᱮᱱᱟ, ᱚᱱᱟ ᱨᱮᱦᱚᱸ ᱵᱚᱱ ᱧᱮᱞ ᱞᱮᱫᱟ, ᱡᱮᱰᱤᱭᱩ ᱟᱨ ᱵᱤᱡᱮᱯᱤ ᱥᱚᱨᱠᱟᱨᱟᱜ ᱡᱳᱴ ᱛᱟᱦᱮᱸ ᱠᱟᱱᱟ, ᱢᱮᱱᱠᱷᱟᱱ ᱡᱮᱰᱤᱭᱩ ᱵᱤᱨᱩᱫᱽ ᱨᱮ ᱠᱤᱱᱛᱩ ᱮᱞᱡᱮᱯᱤ ᱩᱱᱠᱩ ᱠᱮᱱᱰᱤᱰᱮᱴ ᱠᱚ ᱟᱬᱜᱚ ᱞᱮᱫ ᱠᱚᱣᱟ, ᱢᱮᱱᱠᱷᱟᱱ ᱵᱤᱡᱮᱯᱤ ᱵᱤᱨᱩᱫᱽ ᱨᱮᱫᱚ ᱵᱟᱝ ᱠᱚ ᱟᱬᱜᱚ ᱟᱠᱟᱫ ᱠᱚᱣᱟ ᱵᱟᱵᱩᱞ, ᱚᱱᱟ ᱦᱚᱸᱵᱚᱱ ᱵᱟᱲᱟᱭ ᱜᱮᱭᱟ᱾ ᱮᱱᱠᱷᱟᱱ ᱱᱤᱭᱟᱹ ᱫᱷᱟᱣ ᱡᱩᱫᱤ ᱚᱱᱠᱟ ᱡᱳᱴ ᱦᱩᱭᱩᱜᱼᱟ ᱞᱳᱠᱥᱚᱵᱷᱟ ᱵᱟᱪᱷᱱᱟᱣ ᱞᱟᱦᱟ, ᱵᱤᱡᱮᱯᱤ ᱟᱨ ᱱᱚᱛᱮ ᱡᱟᱦᱟᱸᱭ ᱪᱤᱨᱟᱜᱽ ᱯᱟᱥᱣᱟᱱᱟᱜ ᱜᱩᱴ ᱢᱮᱱᱟᱜ ᱠᱟᱫᱟ, ᱮᱞᱡᱮᱯᱤ ᱪᱤᱨᱟᱜᱽ ᱯᱟᱥᱣᱟᱱ ᱜᱩᱴ, ᱱᱩᱠᱤᱱ ᱡᱩᱫᱤ ᱠᱤᱱ ᱡᱳᱴ ᱠᱤᱱ ᱵᱮᱱᱟᱣᱟ, ᱮᱱᱠᱷᱟᱱ ᱱᱚᱛᱮ ᱟᱨᱡᱮᱰᱤ ᱢᱮᱱᱟᱜ ᱠᱚᱣᱟ, ᱡᱮᱰᱤᱭᱩ ᱢᱮᱱᱟᱜ ᱠᱚᱣᱟ ᱟᱨ ᱠᱚᱝᱜᱨᱮᱥ ᱢᱮᱱᱟᱜ ᱠᱚᱣᱟ ᱵᱟᱯᱩᱞ᱾ ᱮᱱᱠᱷᱟᱱ ᱱᱩᱠᱤᱱ ᱵᱟᱨᱭᱟ ᱡᱩᱫᱤ ᱡᱳᱴ ᱠᱤᱱ ᱵᱮᱱᱟᱜᱼᱟ, ᱮᱱᱠᱷᱟᱱ ᱪᱮᱫ ᱴᱚᱠᱠᱚᱨ ᱠᱤᱱ ᱮᱢ ᱫᱟᱲᱮᱭᱟᱜᱼᱟ ᱱᱚᱣᱟ ᱵᱤᱦᱟᱨ ᱨᱮᱱᱟᱜ ᱡᱟᱦᱟᱸ ᱥᱤᱴ ᱠᱚ ᱢᱮᱱᱟᱜᱼᱟ, ᱵᱤᱦᱟᱨ ᱨᱮ ᱡᱟᱦᱟᱸ ᱞᱳᱠᱥᱚᱵᱷᱟ ᱥᱤᱴ ᱢᱮᱱᱟᱜᱼᱟ, ᱚᱱᱟᱨᱮ ᱵᱷᱟᱜᱮ ᱠᱚ ᱨᱮᱡᱟᱞᱴ ᱫᱟᱲᱮᱭᱟᱜᱼᱟ? ᱪᱮᱫ ᱢᱚᱱᱮ ᱠᱟᱱᱟ ᱵᱟᱯᱩᱞ? ᱮᱠᱟᱞ ᱜᱮ ᱠᱟᱹᱱᱩ, ᱡᱟᱦᱟᱸ ᱟᱢ ᱞᱟᱹᱭ ᱠᱮᱫ, ᱡᱟᱦᱟᱸ 2024 ᱨᱮᱭᱟᱜ ᱞᱳᱠᱥᱚᱵᱷᱟ ᱵᱟᱪᱷᱱᱟᱣ ᱟᱨ 24 ᱯᱚᱨᱮ ᱜᱮ 2025 ᱨᱮ ᱵᱤᱦᱟᱨ ᱨᱮᱭᱟᱜ ᱵᱤᱫᱷᱟᱱ ᱥᱚᱵᱷᱟ ᱵᱟᱪᱷᱱᱟᱣ, ᱱᱚᱣᱟ ᱵᱟᱱᱟᱨ ᱵᱟᱪᱷᱱᱟᱣ ᱤᱫᱤ ᱠᱟᱛᱮ ᱜᱮ ᱠᱤᱱᱛᱩ ᱡᱟᱦᱟᱸ ᱡᱳᱴ ᱦᱩᱭᱩᱜᱼᱟ, ᱚᱱᱟ ᱵᱟᱱᱟᱨ ᱵᱟᱪᱷᱱᱟᱣ ᱤᱫᱤ ᱠᱟᱛᱮ ᱞᱳᱠᱥᱚᱵᱷᱟ ᱟᱨ ᱵᱤᱫᱷᱟᱱ ᱥᱚᱵᱷᱟ, ᱱᱚᱣᱟ ᱵᱟᱱᱟᱨ ᱵᱟᱪᱷᱱᱟᱣ ᱥᱟᱢᱟᱝ ᱨᱮ ᱫᱚᱦᱚ ᱠᱟᱛᱮ ᱜᱮ ᱠᱤᱱᱛᱩ ᱵᱤᱦᱟᱨ ᱨᱮᱭᱟᱜ ᱨᱟᱡᱽᱱᱤᱛᱤ ᱨᱮ ᱡᱳᱴ ᱫᱚ ᱦᱩᱭᱩᱜᱼᱟ᱾ ᱠᱤᱱᱛᱩ ᱚᱱᱟ ᱢᱟᱲᱟᱝ ᱨᱮ ᱟᱢ ᱡᱟᱦᱟᱸᱢ ᱞᱟᱹᱭ ᱠᱮᱫ, ᱱᱤᱛᱚᱜ ᱡᱟᱦᱟᱸ ᱵᱤᱦᱟᱨ ᱨᱮ ᱥᱚᱨᱠᱟᱨ ᱪᱟᱞᱟᱜ ᱠᱟᱱᱟ, ᱢᱤᱫ ᱯᱟᱥᱴᱟ ᱨᱮ ᱡᱟᱦᱟᱸ ᱥᱚᱨᱠᱟᱨ ᱯᱟᱥᱴᱟ ᱨᱮ ᱢᱮᱱᱟᱜ ᱠᱚᱣᱟ ᱟᱨᱡᱮᱰᱤ, ᱡᱮᱰᱤᱭᱩ ᱟᱨ ᱠᱚᱝᱜᱨᱮᱥ, ᱱᱩᱠᱩᱣᱟᱜ ᱦᱚᱛᱮᱡ ᱛᱮ, ᱱᱩᱠᱩ ᱯᱮᱭᱟ ᱨᱟᱡᱽᱟᱹᱨᱤ ᱯᱟᱨᱴᱤᱭᱟᱜ ᱜᱚᱴᱵᱚᱱᱫᱷᱚᱱ ᱦᱚᱛᱮᱡ ᱛᱮ ᱵᱤᱦᱟᱨ ᱨᱮ ᱥᱚᱨᱠᱟᱨ ᱪᱟᱞᱟᱜ ᱠᱟᱱᱟ᱾ ᱟᱨ ᱫᱚᱥᱟᱨ ᱯᱟᱥᱴᱟ ᱡᱟᱦᱟᱸ ᱟᱢ ᱡᱟᱦᱟᱸ ᱞᱮᱠᱟᱢ ᱞᱟᱹᱭ ᱠᱮᱫ, ᱮᱞᱡᱮᱯᱤ ᱢᱮᱱᱫᱚ ᱞᱳᱠ ᱡᱚᱱᱥᱚᱠᱛᱤ ᱯᱟᱨᱴᱤ, ᱵᱤᱦᱟᱨ ᱨᱮ ᱡᱟᱦᱟᱸ ᱡᱮᱰᱤᱭᱩ ᱥᱟᱶᱛᱮ ᱛᱟᱦᱮᱸ ᱠᱟᱱ ᱨᱮᱦᱚᱸ ᱠᱤᱱᱛᱩ ᱯᱚᱨᱚᱵᱚᱨᱛᱤ ᱠᱟᱞ ᱨᱮ ᱩᱱᱤ ᱡᱮᱰᱤᱭᱩ ᱠᱷᱚᱱ ᱩᱰᱩᱠ ᱠᱟᱛᱮ ᱱᱤᱛᱚᱜ ᱮᱠᱞᱟ ᱜᱮ ᱢᱮᱱᱟᱭᱟ᱾ ᱛᱚᱵᱮ 2024 ᱨᱮᱭᱟᱜ ᱞᱳᱠᱥᱚᱵᱷᱟ ᱨᱮᱭᱟᱜ ᱥᱚᱢᱤᱠᱚᱨᱚᱱ ᱤᱫᱤ ᱠᱟᱛᱮ ᱡᱟᱦᱟᱸ ᱛᱤᱱᱟᱹᱜ ᱥᱤᱴ ᱨᱮᱜᱮ ᱠᱚ ᱞᱟᱹᱲᱦᱟᱹᱭᱟ, ᱱᱚᱣᱟ ᱠᱤᱱᱛᱩ ᱚᱱᱟ ᱪᱮᱛᱟᱱ ᱨᱮ ᱰᱤᱯᱮᱱᱰᱟ᱾ ᱪᱮᱫᱟᱜ ᱥᱮ ᱞᱳᱠ ᱡᱚᱱᱥᱚᱠᱛᱤ ᱯᱟᱨᱴᱤ ᱯᱟᱥᱴᱟ ᱨᱮ ᱵᱤᱦᱟᱨ ᱨᱮ ᱯᱟᱥᱣᱟᱱ ᱥᱚᱢᱩᱫᱟᱭ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩᱣᱟᱜ ᱠᱤᱱᱛᱩ 6.5% ᱵᱷᱳᱴ ᱢᱮᱱᱟᱜ ᱟᱠᱟᱫᱟ᱾ ᱱᱚᱣᱟ 6.5% ᱵᱷᱳᱴ ᱠᱤᱱᱛᱩ ᱵᱤᱦᱟᱨ ᱨᱮᱭᱟᱜ ᱨᱟᱡᱽᱱᱤᱛᱤ ᱨᱮ 2024 ᱟᱨ 2025 ᱨᱮᱭᱟᱜ ᱵᱤᱦᱟᱨ ᱨᱮᱭᱟᱜ ᱞᱳᱠᱥᱚᱵᱷᱟ ᱟᱨ 2025 ᱨᱮᱭᱟᱜ ᱵᱤᱦᱟᱨ ᱨᱮᱭᱟᱜ ᱵᱤᱫᱷᱟᱱ ᱥᱚᱵᱷᱟ ᱨᱮ ᱠᱤᱱᱛᱩ ᱢᱟᱨᱟᱝ ᱯᱷᱮᱠᱴᱟᱨ ᱞᱮᱠᱟᱛᱮ ᱠᱟᱹᱢᱤᱭᱟ᱾ ᱟᱨ ᱚᱱᱟ 6.5% ᱵᱷᱳᱴ ᱥᱟᱵ ᱫᱚᱦᱚᱭ ᱞᱟᱹᱜᱤᱫ ᱵᱤᱡᱮᱯᱤ ᱥᱟᱱᱟᱢ ᱞᱮᱠᱟᱱ ᱠᱩᱨᱩᱢᱩᱴᱩᱭ ᱪᱟᱞᱟᱣ ᱮᱫᱟ᱾ ᱛᱚᱵᱮ ᱚᱱᱟ ᱥᱟᱶᱛᱮ ᱠᱟᱹᱱᱩ ᱟᱨ ᱢᱤᱫ ᱠᱟᱛᱷᱟ, ᱠᱤᱪᱷᱩᱜᱟᱱ ᱟᱧᱪᱚᱞᱤᱠ ᱫᱚᱞ ᱦᱚᱸ, ᱡᱟᱦᱟᱸ ᱵᱤᱦᱟᱨ ᱨᱮ ᱟᱧᱪᱚᱞᱤᱠ ᱫᱚᱞ ᱢᱮᱱᱟᱜ ᱠᱚᱣᱟ, ᱱᱩᱠᱩ ᱠᱤᱱᱛᱩ ᱵᱤᱡᱮᱯᱤ ᱯᱟᱥᱴᱟ ᱨᱮ ᱪᱟᱞᱟᱜ ᱟᱠᱚ ᱥᱮ ᱪᱟᱞᱟᱣ ᱫᱟᱲᱮᱭᱟᱜᱼᱟ ᱠᱚ, ᱱᱚᱝᱠᱟ ᱠᱤᱱᱛᱩ ᱢᱤᱫᱴᱟᱝ ᱟᱵᱷᱟᱥ ᱧᱟᱢᱚᱜ ᱠᱟᱱᱟ ᱥᱮ ᱤᱝᱜᱤᱛ ᱧᱟᱢᱚᱜ ᱠᱟᱱᱟ ᱵᱤᱦᱟᱨ ᱨᱮᱭᱟᱜ ᱨᱟᱡᱽᱱᱤᱛᱤ ᱨᱮᱭᱟᱜ ᱥᱚᱢᱤᱠᱚᱨᱚᱱ ᱧᱮᱞ ᱞᱮᱠᱷᱟᱱ ᱠᱟᱹᱱᱩ᱾ ᱮᱠᱟᱞ ᱛᱮᱜᱮ, ᱮᱱᱠᱷᱟᱱ ᱵᱟᱯᱩᱞ, ᱨᱤᱡᱤᱱᱟᱞ ᱯᱟᱨᱴᱤᱣᱟᱜ ᱡᱟᱦᱟᱸ ᱠᱟᱛᱷᱟᱢ ᱞᱟᱹᱭ ᱠᱮᱫᱟ, ᱵᱤᱦᱟᱨ ᱨᱮᱱᱟᱜ ᱱᱤᱭᱟᱹ ᱫᱷᱟᱣ ᱨᱮᱱᱟᱜ ᱡᱟᱦᱟᱸ ᱟᱧᱪᱚᱞᱤᱠ ᱫᱚᱞ ᱠᱚ ᱢᱮᱱᱟᱜ ᱠᱚᱣᱟ, ᱡᱟᱹᱥᱛᱤ ᱠᱟᱛᱮ ᱥᱤᱯᱤᱟᱭᱮᱢᱮᱞ ᱡᱟᱦᱟᱸᱭ ᱢᱮᱱᱟᱜ ᱠᱚᱣᱟ, ᱥᱤᱯᱤᱟᱭᱮᱢᱮᱞ ᱟᱨ ᱟᱨᱚ ᱮᱴᱟᱜ ᱠᱚᱢᱭᱩᱱᱤᱥᱴ ᱯᱟᱨᱴᱤ ᱠᱚ ᱢᱮᱱᱟᱜ ᱠᱚᱣᱟ, ᱱᱩᱠᱩ ᱠᱤᱱᱛᱩ ᱱᱤᱭᱟᱹ ᱫᱷᱟᱣ ᱡᱟᱦᱟᱸ ᱵᱤᱨᱳᱫᱷᱤᱣᱟᱜ ᱡᱟᱦᱟᱸ ᱢᱤᱴᱤᱝ ᱦᱩᱭ ᱞᱮᱱᱟ, ᱚᱱᱟ ᱠᱤᱱᱛᱩ ᱥᱤᱯᱤᱟᱭ ᱟᱨ ᱥᱤᱯᱤᱟᱭᱮᱢ ᱨᱮᱱ ᱡᱟᱦᱟᱸᱭ ᱥᱤᱨᱥᱚ ᱱᱮᱛᱟ ᱢᱮᱱᱟᱜ ᱠᱚᱣᱟ, ᱩᱱᱠᱩ ᱚᱱᱟ ᱢᱤᱴᱤᱝ ᱨᱮᱠᱚ ᱥᱮᱞᱮᱫ ᱞᱮᱱᱟ ᱠᱚ᱾ ᱮᱱᱠᱷᱟᱱ ᱱᱚᱣᱟ ᱵᱤᱦᱟᱨ ᱞᱳᱠᱥᱚᱵᱷᱟ ᱨᱮ ᱡᱟᱦᱟᱸᱭ ᱨᱤᱡᱤᱱᱟᱞ ᱯᱟᱨᱴᱤ ᱡᱟᱹᱥᱛᱤ ᱠᱟᱛᱮ ᱢᱮᱱᱟᱜ ᱠᱚᱣᱟ, ᱡᱟᱹᱥᱛᱤ ᱠᱟᱛᱮ ᱞᱮᱯᱷᱴ ᱯᱷᱨᱚᱱᱴ ᱢᱮᱱᱟᱜ ᱠᱚᱣᱟ, ᱩᱱᱠᱩ ᱠᱤ ᱡᱳᱴ ᱨᱮᱱᱟᱜ ᱥᱚᱢᱵᱷᱚᱵᱚᱱᱟ ᱢᱮᱱᱟᱜᱼᱟ ᱯᱟᱯᱩᱞ ᱵᱤᱦᱟᱨ ᱨᱮ? ᱠᱟᱹᱱᱩ, ᱡᱟᱦᱟᱸ ᱟᱢ ᱡᱟᱦᱟᱸ ᱛᱤᱱᱟᱹᱜ ᱨᱤᱡᱤᱭᱚᱱᱟᱞ ᱯᱟᱨᱴᱤᱭᱟᱜ ᱠᱟᱛᱷᱟᱢ ᱞᱟᱹᱭ ᱠᱮᱫ, ᱡᱟᱦᱟᱸ ᱫᱚ ᱢᱤᱫᱴᱟᱝ 2024 ᱨᱮ ᱢᱤᱫᱴᱟᱝ ᱠᱟᱛᱷᱟ ᱨᱟᱠᱟᱵᱚᱜ ᱠᱟᱱᱟ, ᱠᱮᱱᱫᱨᱚ ᱠᱷᱚᱱ ᱵᱤᱡᱮᱯᱤ ᱚᱪᱚᱜᱮ ᱞᱟᱹᱜᱤᱫ ᱛᱮ ᱵᱤᱨᱳᱫᱷᱤ ᱳᱭᱠᱠᱚ ᱠᱤᱱᱛᱩ ᱢᱤᱫᱴᱟᱝ ᱛᱮᱭᱟᱨᱚᱜ ᱠᱟᱱᱟ, ᱡᱟᱦᱟᱸ ᱨᱮᱭᱟᱜ ᱢᱤᱫ ᱪᱤᱛᱟᱹᱨ ᱠᱤᱱᱛᱩ ᱟᱵᱚ ᱵᱤᱦᱟᱨ ᱨᱮᱭᱟᱜ ᱯᱟᱴᱱᱟ ᱨᱮᱵᱚᱱ ᱧᱮᱞ ᱞᱮᱫᱟ, ᱡᱟᱦᱟᱸ ᱜᱟᱱᱫᱷᱤ ᱢᱚᱭᱫᱟᱱ ᱨᱮ, ᱡᱟᱦᱟᱸ ᱫᱚ 17ᱴᱤ ᱨᱟᱡᱽᱱᱳᱭᱛᱤᱠ ᱫᱚᱞ ᱨᱮ, 17ᱴᱤ ᱨᱟᱡᱽᱱᱳᱭᱛᱤᱠ ᱫᱚᱞ ᱠᱮᱱᱫᱨᱚ ᱠᱷᱚᱱ ᱵᱤᱡᱮᱯᱤ ᱥᱚᱨᱠᱟᱨ ᱚᱪᱚᱜᱮ ᱞᱟᱹᱜᱤᱫ ᱛᱮ ᱢᱤᱫ ᱴᱷᱮᱱ ᱠᱚ ᱫᱩᱲᱩᱵ ᱧᱟᱯᱟᱢ ᱟᱠᱟᱱᱟ ᱟᱨ ᱚᱱᱟ ᱨᱮᱭᱟᱜ ᱢᱤᱫᱴᱟᱝ ᱨᱚᱬᱚᱠᱚৌᱥᱚᱞ ᱦᱚᱸᱠᱚ ᱛᱮᱭᱟᱨᱮᱜᱼᱟ᱾ ᱢᱮᱱᱠᱷᱟᱱ ᱱᱚᱣᱟ, ᱚᱱᱟ ᱵᱤᱨᱳᱫᱷᱤ ᱡᱳᱴ ᱨᱮ ᱠᱤᱱᱛᱩ ᱡᱟᱦᱟᱸ ᱥᱤᱯᱤᱮᱢ ᱟᱨ ᱥᱤᱯᱤᱟᱭᱮᱢᱮᱞ, ᱱᱩᱠᱩ ᱡᱟᱦᱟᱸᱢ ᱞᱟᱹᱭ ᱠᱮᱫ, ᱱᱩᱠᱩ ᱠᱤᱱᱛᱩ ᱵᱤᱡᱮᱯᱤ ᱡᱳᱴ ᱨᱮ ᱥᱚᱢᱵᱷᱚᱵᱚᱛᱚ ᱱᱩᱠᱩ ᱫᱚ ᱵᱟᱠᱚ ᱪᱟᱞᱟᱣ ᱫᱟᱲᱮᱭᱟᱜᱼᱟ᱾ ᱪᱮᱫᱟᱜ ᱥᱮ ᱱᱩᱠᱩᱣᱟᱜ ᱠᱤᱱᱛᱩ ᱵᱤᱦᱟᱨ ᱨᱮᱭᱟᱜ, ᱥᱟᱫᱷᱤᱱ ᱵᱷᱟᱨᱚᱛ ᱨᱮᱭᱟᱜ ᱨᱟᱡᱽᱱᱤᱛᱤ ᱨᱮᱭᱟᱜ ᱤᱛᱤᱦᱟᱥ ᱧᱮᱞ ᱞᱮᱠᱷᱟᱱ, ᱡᱟᱦᱟᱸ ᱞᱮᱯᱷᱴ ᱯᱷᱨᱚᱱᱴ ᱯᱟᱨᱴᱤ, ᱱᱩᱠᱩ ᱠᱤᱱᱛᱩ ᱵᱚᱨᱟᱵᱚᱨᱤ ᱜᱮ ᱵᱤᱡᱮᱯᱤ ᱵᱤᱨᱳᱫᱷᱤ ᱜᱮᱭᱟ ᱠᱚ᱾ ᱟᱨ ᱥᱚᱢᱵᱷᱚᱵᱚᱛᱚ 2024 ᱨᱮᱦᱚᱸ ᱩᱱᱠᱩ ᱫᱚ ᱵᱤᱡᱮᱯᱤ ᱡᱳᱴ ᱨᱮᱫᱚ ᱵᱟᱝ ᱠᱚ ᱪᱟᱞᱟᱣ ᱫᱟᱲᱮᱭᱟᱜᱼᱟ᱾ ᱵᱤᱦᱟᱨ ᱨᱮᱭᱟᱜ 25 ᱨᱮᱭᱟᱜ ᱡᱟᱦᱟᱸ ᱵᱤᱫᱷᱟᱱ ᱥᱚᱵᱷᱟ ᱵᱟᱪᱷᱱᱟᱣ ᱢᱮᱱᱟᱜᱼᱟ ᱥᱮ 24 ᱨᱮᱭᱟᱜ ᱡᱟᱦᱟᱸ ᱞᱳᱠ ᱥᱚᱵᱷᱟ ᱵᱟᱪᱷᱱᱟᱣ ᱢᱮᱱᱟᱜᱼᱟ, ᱱᱚᱣᱟ ᱨᱮ ᱥᱤᱯᱤᱮᱢ ᱨᱟᱡᱽᱟᱹᱨᱤ ᱯᱟᱨᱴᱤ ᱦᱚᱸ ᱪᱟᱦᱮ ᱵᱤᱦᱟᱨ ᱨᱮᱭᱟᱜ ᱡᱟᱦᱟᱸ ᱨᱩᱞᱤᱝ ᱥᱚᱨᱠᱟᱨ ᱪᱟᱞᱟᱜ ᱠᱟᱱ ᱥᱮ ᱱᱚᱣᱟ ᱵᱤᱨᱳᱫᱷᱤ ᱡᱳᱴ, ᱱᱚᱣᱟ ᱵᱤᱨᱳᱫᱷᱤ ᱡᱳᱴ ᱠᱷᱚᱱ ᱦᱚᱸ ᱵᱤᱦᱟᱨ ᱨᱮᱭᱟᱜ ᱨᱟᱡᱽᱱᱤᱛᱤ ᱨᱮ, ᱟᱧᱪᱚᱞᱤᱠ ᱨᱟᱡᱽᱱᱤᱛᱤ ᱨᱮ ᱠᱤᱪᱷᱩ ᱜᱟᱱ ᱯᱨᱚᱵᱷᱟᱵᱽ ᱫᱚᱭ ᱜᱤᱰᱤ ᱜᱮᱭᱟ᱾ ᱟᱨ ᱚᱱᱟ ᱦᱚᱛᱮᱡ ᱛᱮ ᱥᱤᱯᱤᱮᱢ ᱯᱟᱨᱴᱤ ᱦᱚᱸ ᱯᱟᱞᱮᱱ ᱡᱟᱦᱟᱸ ᱨᱩᱞᱤᱝ ᱯᱟᱨᱴᱤ ᱢᱮᱱᱟᱜᱼᱟ ᱵᱤᱦᱟᱨ ᱨᱮ, ᱢᱮᱱᱫᱚ ᱟᱨᱡᱮᱰᱤ, ᱠᱚᱝᱜᱨᱮᱥ ᱟᱨ ᱡᱮᱰᱤᱭᱩᱣᱟᱜ ᱱᱩᱠᱩ ᱜᱚᱴᱵᱚᱱᱫᱷᱚᱱ ᱦᱚᱛᱮᱡ ᱛᱮᱜᱮ ᱵᱤᱦᱟᱨ ᱵᱤᱫᱷᱟᱱ ᱥᱚᱵᱷᱟ ᱨᱮ 2025 ᱨᱮᱭᱟᱜ ᱵᱤᱫᱷᱟᱱ ᱥᱚᱵᱷᱟ ᱵᱟᱪᱷᱱᱟᱣ ᱠᱚ ᱞᱟᱹᱲᱦᱟᱹᱭ ᱫᱟᱲᱮᱭᱟᱜᱼᱟ ᱥᱤᱯᱤᱮᱢ ᱯᱟᱨᱴᱤ᱾ ᱱᱚᱣᱟ ᱦᱩᱭᱩᱜ ᱠᱟᱱᱟ ᱵᱤᱦᱟᱨ ᱨᱮᱭᱟᱜ ᱥᱚᱢᱤᱠᱚᱨᱚᱱ᱾ ᱢᱮᱱᱠᱷᱟᱱ ᱱᱤᱛᱚᱜ ᱡᱟᱛᱤᱭᱚ ᱨᱟᱡᱽᱱᱤᱛᱤ ᱨᱮᱭᱟᱜ ᱥᱚᱢᱤᱠᱚᱨᱚᱱ ᱧᱮᱞ ᱞᱮᱠᱷᱟᱱ, 24 ᱨᱮᱭᱟᱜ ᱥᱚᱢᱤᱠᱚᱨᱚᱱ ᱧᱮᱞ ᱞᱮᱠᱷᱟᱱ, ᱟᱹᱰᱤᱜᱟᱱ ᱯᱟᱨᱴᱤ ᱠᱤᱱᱛᱩ ᱡᱩᱢᱤᱫᱚᱜ ᱠᱚ ᱮᱛᱚᱦᱚᱵ ᱟᱠᱟᱫᱟ᱾ ᱟᱨ ᱚᱱᱟ ᱡᱩᱢᱤᱫ ᱫᱟᱨᱟᱭ ᱠᱟᱱ ᱵᱳᱭᱴᱷᱚᱠ, ᱢᱮᱱᱫᱚ ᱯᱨᱚᱛᱷᱚᱢ ᱦᱟᱯ ᱠᱤᱱᱛᱩ ᱦᱩᱭ ᱟᱠᱟᱱᱟ ᱵᱳᱭᱴᱷᱚᱠ, ᱢᱮᱱᱠᱷᱟᱱ ᱥᱮᱠᱮᱱᱰ ᱦᱟᱯ ᱡᱟᱦᱟᱸ ᱫᱚ ᱵᱮᱝᱜᱟᱞᱩᱨᱩ ᱨᱮ 18 ᱛᱟᱹᱨᱤᱠᱷ ᱦᱩᱭᱩᱜᱼᱟ, ᱱᱚᱣᱟ ᱡᱩᱞᱟᱭ ᱪᱟᱸᱫᱳ ᱨᱮᱭᱟᱜ 18 ᱛᱟᱹᱨᱤᱠᱷ ᱨᱮ ᱦᱩᱭᱩᱜᱼᱟ ᱵᱮᱝᱜᱟᱞᱩᱨᱩ ᱨᱮ, ᱠᱚᱨᱱᱟᱴᱚᱠ ᱯᱚᱱᱚᱛ ᱨᱮ ᱦᱩᱭᱩᱜᱼᱟ᱾ ᱟᱨ ᱚᱱᱟ ᱠᱷᱚᱱ ᱠᱤᱱᱛᱩ ᱚᱠᱚᱭ ᱛᱤᱱᱟᱹᱜ ᱥᱤᱴ ᱨᱮ ᱞᱟᱹᱲᱦᱟᱹᱭᱚᱜᱼᱟ, ᱚᱠᱚᱭ ᱨᱟᱡᱽᱟᱹᱨᱤ ᱯᱟᱨᱴᱤ ᱛᱤᱱᱟᱹᱜ ᱥᱤᱴ ᱨᱮ ᱞᱟᱹᱲᱦᱟᱹᱭᱚᱜᱼᱟ, ᱱᱚᱣᱟ ᱠᱤᱱᱛᱩ ᱴᱷᱟᱹᱣᱠᱟᱹ ᱜᱚᱴᱟᱜᱼᱟ᱾ ᱟᱨ ᱚᱱᱟ ᱪᱮᱛᱟᱱ ᱛᱮᱜᱮ ᱰᱤᱯᱮᱱᱰᱟ 2024 ᱨᱮ ᱯᱚᱥᱪᱤᱢ ᱵᱟᱝᱞᱟ ᱨᱮ ᱢᱚᱢᱚᱛᱟ ᱵᱮᱱᱟᱨᱡᱤ ᱢᱩᱠᱠᱷᱚᱢᱚᱱᱛᱨᱤ ᱞᱟᱹᱭ ᱞᱮᱜᱼᱟ, ᱱᱚᱣᱟ ᱫᱚ ᱚᱠᱟ ᱠᱚ ᱯᱚᱱᱚᱛ ᱨᱮ ᱚᱠᱚᱭ ᱠᱚ ᱯᱟᱨᱴᱤ ᱨᱤᱡᱤᱭᱚᱱᱟᱞ ᱥᱚᱠᱛᱤ, ᱡᱟᱦᱟᱸᱭ ᱠᱚ ᱩᱱᱠᱩᱣᱟᱜ ᱥᱚᱠᱛᱤ ᱵᱟᱹᱲᱛᱤ ᱜᱮᱭᱟ, ᱱᱩᱠᱩ ᱜᱮ ᱚᱱᱟ ᱠᱚ ᱯᱚᱱᱚᱛ ᱨᱮᱠᱚ ᱞᱟᱹᱲᱦᱟᱹᱭ ᱦᱚᱪᱚᱣᱟᱱ᱾ ᱢᱮᱱᱠᱷᱟᱱ ᱱᱚᱰᱮ ᱦᱚᱸ ᱠᱤᱱᱛᱩ ᱠᱚᱝᱜᱨᱮᱥ ᱠᱤᱪᱷᱩ ᱜᱟᱱ ᱟᱯᱚᱛᱛᱤ ᱠᱚ ᱞᱟᱹᱭ ᱠᱟᱫᱟ, ᱪᱮᱫᱟᱜ ᱥᱮ ᱠᱚᱝᱜᱨᱮᱥ ᱢᱤᱫᱴᱟᱝ ᱱᱮᱥᱱᱟᱞ ᱯᱟᱨᱴᱤ ᱞᱮᱠᱟᱛᱮ ᱢᱮᱱᱟᱜ ᱠᱚᱣᱟ ᱟᱨ ᱱᱮᱥᱱᱟᱞ ᱯᱟᱨᱴᱤ ᱦᱚᱛᱮᱡ ᱛᱮ ᱱᱩᱠᱩ ᱡᱩᱫᱤ ᱟᱧᱪᱚᱞᱤᱠ ᱨᱟᱡᱽᱟᱹᱨᱤ ᱫᱚᱞᱟᱜ ᱡᱩᱫᱤ ᱠᱟᱛᱷᱟ ᱠᱚ ᱢᱟᱱᱟᱣ ᱞᱮᱠᱷᱟᱱ, ᱛᱟᱦᱚᱞᱮ ᱩᱱᱠᱩᱣᱟᱜ ᱥᱤᱴ, ᱢᱮᱱᱫᱚ 200ᱴᱤ ᱥᱤᱴ ᱨᱮᱜᱮ ᱩᱱᱠᱩ ᱠᱤᱱᱛᱩ ᱞᱟᱹᱲᱦᱟᱹᱭ ᱦᱩᱭᱩᱜ ᱛᱟᱠᱚᱣᱟ 2024 ᱨᱮ᱾ ᱢᱮᱱᱠᱷᱟᱱ ᱠᱚᱝᱜᱨᱮᱥᱟᱜ ᱯᱞᱮᱱ ᱦᱩᱭᱩᱜ ᱠᱟᱱᱟ ᱩᱱᱠᱩ 350ᱴᱤ ᱥᱤᱴ ᱨᱮ 2024 ᱨᱮᱭᱟᱜ ᱞᱳᱠᱥᱚᱵᱷᱟ ᱵᱟᱪᱷᱱᱟᱣ ᱨᱮ ᱞᱟᱹᱲᱦᱟᱹᱭ ᱨᱮᱭᱟᱜ ᱢᱤᱫᱴᱟᱝ ᱴᱟᱨᱜᱮᱴ ᱠᱚ ᱦᱟᱛᱟᱣ ᱟᱠᱟᱫᱟ᱾ ᱠᱟᱹᱱᱩ᱾ ᱟᱭᱢᱟ ᱥᱟᱨᱦᱟᱣ ᱯᱟᱯᱩᱞ᱾ ᱡᱟᱦᱟᱸ ᱞᱮᱠᱟ ᱵᱟᱲᱟᱭ ᱧᱟᱢᱚᱜ ᱠᱟᱱᱟ, ᱪᱤᱨᱟᱜᱽ ᱯᱟᱥᱣᱟᱱ ᱱᱩᱭ ᱵᱤᱡᱮᱯᱤ ᱥᱟᱞᱟᱜ ᱡᱳᱴ ᱮ ᱵᱮᱱᱟᱣ ᱫᱟᱲᱮᱭᱟᱜᱼᱟ ᱱᱚᱣᱟ ᱞᱳᱠᱥᱚᱵᱷᱟ ᱵᱟᱪᱷᱱᱟᱣ ᱞᱟᱦᱟ᱾ ᱡᱟᱦᱟᱸ ᱞᱮᱠᱟ ᱢᱚᱦᱟᱨᱟᱥᱴᱨᱚ ᱯᱚᱱᱚᱛ ᱨᱮᱦᱚᱸ ᱵᱚᱱ ᱧᱮᱞ ᱠᱟᱫᱟ, ᱵᱤᱡᱮᱯᱤ ᱡᱳᱴ ᱵᱮᱱᱟᱣ ᱨᱮᱱᱟᱜ ᱠᱩᱨᱩᱢᱩᱴᱩ ᱨᱮᱠᱚ ᱛᱟᱦᱮᱸ ᱠᱟᱱᱟ, ᱡᱟᱦᱟᱸ ᱞᱮᱠᱟ ᱥᱤᱵᱥᱮᱱᱟ ᱨᱟᱹᱯᱩᱫ ᱠᱟᱛᱮ ᱥᱤᱵᱥᱮᱱᱟ ᱢᱤᱫ ᱜᱩᱴ ᱥᱟᱞᱟᱜ ᱡᱳᱴ ᱠᱚ ᱵᱮᱱᱟᱣ ᱠᱟᱫᱟ᱾ ᱚᱱᱠᱟᱜᱮ ᱮᱱᱥᱤᱯᱤ ᱥᱟᱞᱟᱜ ᱦᱚᱸ ᱚᱡᱤᱛ ᱯᱟᱣᱟᱨ ᱨᱮᱱ ᱜᱩᱴ ᱥᱟᱞᱟᱜ ᱢᱮᱥᱟ ᱠᱟᱛᱮ ᱱᱤᱛ ᱥᱚᱨᱠᱟᱨ ᱠᱚ ᱪᱟᱞᱟᱣ ᱮᱫᱟ᱾ ᱚᱱᱠᱟᱜᱮ ᱵᱤᱦᱟᱨ ᱨᱮᱦᱚᱸ ᱡᱮᱦᱮᱛᱩ ᱟᱨᱡᱮᱰᱤ ᱟᱨ ᱡᱮᱰᱤᱭᱩ ᱯᱨᱚᱫᱷᱟᱱ ᱯᱟᱨᱴᱤ ᱠᱟᱱᱟ ᱠᱤᱱ, ᱟᱨ ᱩᱱᱠᱤᱱ ᱵᱤᱨᱩᱫᱽ ᱨᱮ ᱞᱟᱹᱲᱦᱟᱹᱭ ᱞᱟᱹᱜᱤᱫ ᱡᱳᱴ ᱟᱹᱰᱤ ᱜᱮ ᱞᱟᱹᱠᱛᱤ ᱜᱮᱭᱟ᱾ ᱟᱨ ᱚᱱᱟ ᱠᱷᱟᱹᱛᱤᱨ ᱛᱮ ᱪᱤᱨᱟᱜᱽ ᱯᱟᱥᱣᱟᱱᱟᱜ ᱡᱟᱦᱟᱸ ᱯᱟᱨᱴᱤ ᱢᱮᱱᱟᱜ ᱟᱠᱟᱫᱟ, ᱞᱳᱠ ᱡᱚᱱᱥᱚᱠᱛᱤ ᱯᱟᱨᱴᱤ, ᱪᱤᱨᱟᱜᱽ ᱯᱟᱥᱣᱟᱱᱟᱜ ᱜᱩᱴ, ᱚᱱᱟ ᱢᱤᱫᱴᱟᱝ ᱯᱷᱮᱠᱴᱚᱨ ᱢᱮᱱᱟᱜ ᱟᱠᱟᱫᱟ᱾ ᱪᱮᱫᱟᱜ ᱥᱮ ᱵᱟᱝ, ᱡᱩᱫᱤ ᱩᱱᱠᱤᱱ ᱥᱟᱞᱟᱜ ᱜᱩᱴ, ᱡᱳᱴ ᱵᱮᱱᱟᱜᱼᱟ, ᱮᱱᱠᱷᱟᱱ ᱵᱤᱡᱮᱯᱤᱭᱟᱜ ᱡᱟᱦᱟᱸ ᱵᱷᱳᱴ ᱯᱟᱨᱥᱮᱱᱴᱮᱡᱽ, ᱚᱱᱟ ᱡᱟᱹᱥᱛᱤ ᱦᱩᱭ ᱫᱟᱲᱮᱭᱟᱜᱼᱟ᱾ ᱟᱨ ᱡᱟᱦᱟᱸ ᱥᱤᱴ ᱠᱚ ᱢᱮᱱᱟᱜ ᱟᱠᱟᱫᱟ ᱵᱤᱦᱟᱨ ᱨᱮᱱᱟᱜ, ᱡᱟᱦᱟᱸ ᱞᱳᱠᱥᱚᱵᱷᱟ ᱥᱤᱴ, ᱚᱱᱟ ᱞᱳᱠᱥᱚᱵᱷᱟ ᱥᱤᱴ ᱨᱮᱦᱚᱸ ᱯᱷᱟᱭᱫᱟ ᱠᱚ ᱧᱟᱢ ᱫᱟᱲᱮᱭᱟᱜᱼᱟ ᱵᱤᱡᱮᱯᱤ᱾